ᱭᱟ ᱱᱩᱭ ᱦᱟᱲᱟᱢ ᱵᱚᱱ ᱧᱮᱞᱮ ᱠᱟᱱ, ᱱᱩᱭ ᱦᱟᱲᱟᱢ ᱢᱤᱫᱴᱮᱱ ᱦᱟᱹᱠᱩᱭ ᱦᱟᱞᱟᱝᱮᱫ ᱠᱚᱣᱟ᱾ ᱱᱩᱭ ᱫᱚ ᱦᱟᱹᱠᱩ ᱫᱚ ᱮᱭᱥᱮ ᱫᱚ ᱵᱟᱭ ᱡᱷᱟᱹᱞᱤ ᱨᱟᱠᱟᱵ ᱛᱮᱫᱚ ᱵᱟᱭ ᱦᱟᱞᱟᱝᱮᱫ ᱠᱚᱣᱟ᱾ ᱱᱩᱭ ᱦᱟᱲᱟᱢ ᱫᱚ ᱢᱤᱫᱴᱮᱱ ᱥᱚᱢᱩᱫᱨᱚ ᱟᱲᱮ ᱨᱮᱠᱚ ᱨᱟᱠᱟᱵ ᱠᱟᱱ ᱦᱟᱹᱠᱩᱭ ᱦᱟᱞᱟᱝᱮᱫ ᱠᱚᱣᱟ ᱟᱨ ᱯᱞᱟᱥᱴᱤᱠ ᱨᱮ ᱵᱷᱚᱨᱟᱣᱮᱫ ᱠᱚᱣᱟ᱾ ᱦᱮᱞᱳ ᱜᱟᱛᱮ ᱠᱚ, ᱤᱧ ᱡᱚᱛᱚ ᱠᱚ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱱᱤᱛᱚᱜ ᱦᱮᱡ ᱠᱟᱱᱟ ᱟᱨ ᱜᱟᱰᱟ ᱟᱲᱮᱛᱮ, ᱫᱚᱨᱭᱟ ᱟᱲᱮᱛᱮ, ᱫᱚᱨᱭᱟ ᱟᱲᱮ ᱱᱩᱠᱩ ᱧᱮᱞ ᱯᱮ ᱛᱤᱱᱟᱹᱜ ᱥᱩᱜᱩᱵᱩᱜᱩ ᱢᱟᱛᱠᱚᱢ ᱞᱮᱠᱟ ᱦᱟᱹᱠᱩ ᱠᱚ ᱨᱟᱠᱟᱵ ᱠᱟᱱᱟ᱾ ᱟᱨ ᱩᱱᱠᱩ ᱧᱮᱞ ᱠᱚᱯᱮ ᱟᱨ ᱪᱮᱫ ᱞᱮᱠᱟ ᱠᱚ ᱦᱟᱞᱟᱝ ᱡᱚᱝ ᱠᱟᱱᱟ᱾ ᱥᱮ ᱜᱟᱛᱮ ᱠᱚ, ᱱᱩᱭ ᱦᱟᱲᱟᱢ ᱧᱮᱞ ᱢᱮ ᱪᱮᱫ ᱞᱮᱠᱟ ᱞᱟᱹᱵᱟᱹ ᱫᱩᱵᱟᱹ ᱦᱟᱞᱟᱝᱮᱫ ᱠᱚᱣᱟ᱾ ᱟᱨ ᱱᱚᱰᱮ ᱫᱚ ᱱᱚᱝᱠᱟ ᱞᱮᱠᱟ ᱦᱩᱭᱱᱟ ᱜᱟᱛᱮ ᱠᱚ, ᱡᱚᱠᱷᱚᱱ ᱤᱧ ᱦᱮᱡ ᱞᱮᱱᱟ ᱱᱚᱣᱟ ᱫᱚᱨᱭᱟ ᱟᱲᱮ ᱥᱮᱫ, ᱤᱧ ᱯᱷᱟᱥᱴ ᱴᱟᱭᱤᱢ ᱢᱚᱛᱚ ᱤᱧ ᱦᱮᱡ ᱞᱮᱱᱟ, ᱩᱱ ᱡᱚᱠᱷᱚᱱ ᱜᱮ ᱱᱩᱠᱩ ᱩᱰᱩᱠ ᱠᱚ ᱮᱦᱚᱵ ᱮᱱᱟ᱾ ᱪᱮᱫ ᱪᱤᱠᱟᱹᱭᱮᱱᱟ, ᱦᱟᱲᱵᱟᱲᱟᱜ ᱠᱟᱱᱟ ᱢᱮᱱ ᱠᱟᱛᱮ᱾ ᱟᱫᱚ ᱧᱮᱞᱮᱫ ᱠᱟᱹᱱᱟᱹᱧ, ᱵᱟᱯ ᱨᱮ, ᱦᱟᱹᱠᱩ ᱯᱩᱨᱟᱹ ᱠᱚ ᱦᱤᱡᱩᱜ ᱠᱟᱱᱟ᱾ ᱟᱨ ᱡᱚᱠᱷᱚᱱ ᱧᱮᱞᱮᱫ ᱠᱚᱣᱟᱧ ᱥᱟᱱᱟᱢ ᱦᱚᱲ ᱯᱞᱟᱥᱴᱤᱠ ᱥᱟᱵ ᱠᱟᱛᱮ ᱠᱚ ᱫᱟᱹᱲ ᱟᱹᱜᱩᱭᱮᱫ ᱠᱟᱱᱟ, ᱪᱤᱠᱟᱹ ᱛᱮᱠᱚ ᱵᱩᱡᱽ ᱠᱮᱫᱟ? ᱤᱧ ᱯᱩᱨᱟᱹᱧ ᱢᱮᱱᱫᱟ ᱦᱟᱲᱟᱭᱮᱱᱟ᱾ ᱟᱨ ᱥᱟᱞᱟ, ᱡᱚᱠᱷᱚᱱ ᱧᱮᱞ ᱠᱤᱫᱟᱹᱧ ᱯᱩᱨᱟᱹ ᱦᱟᱹᱠᱩ ᱛᱮ ᱯᱮᱨᱮᱡ ᱠᱟᱱᱟ᱾ ᱥᱮᱱ ᱥᱮᱴᱮᱨ ᱛᱮ ᱢᱚᱡᱽ ᱛᱮᱧ ᱧᱮᱞ ᱮᱫᱟ, ᱯᱩᱨᱟᱹ ᱦᱟᱹᱠᱩ ᱛᱮ ᱯᱮᱨᱮᱡ ᱠᱟᱱᱟ᱾ ᱯᱩᱨᱟᱹ ᱦᱚᱲ ᱠᱚ ᱦᱮᱡ ᱮᱱᱟ, ᱚᱠᱚᱭ ᱫᱚ ᱫᱩᱸᱜᱩ ᱫᱩᱸᱜᱩ ᱦᱚᱲ ᱠᱚ ᱦᱤᱡᱩᱜ ᱠᱟᱱᱟ᱾ ᱟᱨ ᱯᱩᱨᱟᱹ ᱩᱱᱠᱩ ᱥᱚᱢᱩᱫᱨᱚ ᱨᱮᱱ ᱠᱚ ᱡᱟᱦᱟᱡᱽ ᱠᱚ, ᱞᱟᱹᱣᱠᱟᱹ ᱠᱚ ᱯᱩᱨᱟᱹ ᱦᱟᱲᱵᱟᱰᱟᱜ ᱠᱟᱱᱟ᱾ ᱟᱨ ᱡᱚᱠᱷᱚᱱ ᱧᱮᱞᱮᱫ ᱠᱚᱣᱟ ᱟᱹᱰᱤ ᱥᱩᱜᱩᱫ ᱥᱩᱜᱩᱫ ᱦᱟᱹᱠᱩ ᱢᱮᱱᱟᱜ ᱠᱚᱣᱟ᱾ ᱟᱨ ᱤᱧ ᱪᱮᱫ ᱤᱧ ᱢᱮᱱᱟ, ᱤᱧ ᱢᱟ ᱫᱟᱬᱟᱱᱤᱧ ᱪᱟᱞᱟᱣ ᱠᱟᱱᱟ, ᱟᱨ ᱚᱸᱰᱮ ᱦᱚᱸ ᱚᱱᱟ ᱫᱚ ᱠᱟᱞᱤᱜᱷᱟᱴ ᱮᱨᱤᱭᱟ ᱠᱟᱱᱟ᱾ ᱟᱨ ᱠᱟᱞᱤᱜᱷᱟᱴ ᱮᱨᱤᱭᱟ ᱨᱮ ᱤᱧ ᱚᱸᱰᱮᱧ ᱥᱮᱱ ᱞᱮᱱᱟ, ᱟᱨ ᱡᱟᱦᱟᱱᱟᱜ ᱠᱟᱹᱢᱤ ᱵᱟᱠᱷᱨᱟ ᱛᱮ ᱵᱟᱲᱟᱭ ᱞᱮᱫ ᱜᱮᱭᱟ, ᱤᱧᱟᱹᱜ ᱵᱷᱤᱰᱤᱭᱳ ᱯᱮ ᱧᱮᱞ ᱞᱮᱫ ᱜᱮᱭᱟ᱾ ᱟᱨ ᱚᱸᱰᱮᱧ ᱪᱟᱞᱟᱣ ᱞᱮᱱᱟ᱾ ᱚᱸᱰᱮᱧ ᱪᱟᱞᱟᱣ ᱞᱮᱱᱛᱮ ᱟᱨ ᱱᱚᱜᱼᱚ ᱱᱚᱝᱠᱟ ᱦᱟᱞ ᱨᱤᱧ ᱥᱮᱱ ᱮᱱᱟ᱾ ᱟᱨ ᱩᱱᱠᱩ ᱧᱮᱞ ᱛᱤᱱᱟᱹᱜ ᱫᱩᱸᱜᱩ ᱫᱩᱸᱜᱩ ᱦᱚᱲ, ᱛᱤᱱᱟᱹᱜ ᱵᱚᱥᱛᱟ ᱠᱮ ᱵᱚᱥᱛᱟ ᱠᱚ ᱦᱟᱞᱟᱝ ᱡᱚᱝ ᱠᱟᱱᱟ ᱟᱠᱚᱨᱮᱱ ᱥᱚᱢᱩᱫᱨᱚ ᱦᱟᱹᱠᱩ ᱵᱤᱱᱟᱹ ᱜᱚᱡ ᱛᱮ᱾ ᱜᱟᱛᱮ ᱠᱚ, ᱛᱤᱱᱟᱹᱜ ᱥᱚᱥᱛᱟ, ᱛᱤᱱᱟᱹᱜ ᱯᱷᱨᱤ ᱥᱚᱢᱩᱫᱨᱚ ᱟᱲᱮ ᱨᱮᱱ ᱦᱚᱲ ᱫᱚ ᱦᱟᱹᱠᱩ ᱥᱟᱵ ᱠᱚ ᱨᱮᱭᱟᱜ ᱫᱚ᱾ ᱧᱮᱞ ᱫᱚ ᱛᱤᱱᱟᱹᱜ ᱯᱞᱟᱥᱴᱤᱠ ᱠᱚ ᱵᱷᱚᱨᱟᱣ ᱠᱟᱜᱼᱟ᱾ ᱟᱨ ᱤᱧ ᱫᱚ ᱢᱤᱫᱴᱟᱝ ᱦᱚᱸ ᱵᱟᱹᱧ ᱦᱟᱞᱟᱝ ᱞᱮᱫ ᱠᱚᱣᱟ᱾ ᱪᱮᱫᱟᱜ ᱵᱟᱹᱧ ᱦᱟᱞᱟᱝ ᱞᱮᱫ ᱠᱚᱣᱟ? ᱮᱱᱛᱮ ᱤᱧ ᱫᱚ ᱵᱟᱦᱨᱮᱧ ᱛᱟᱦᱮᱱᱚᱜ ᱠᱟᱱ ᱛᱟᱦᱮᱱᱟ, ᱟᱨ ᱚᱸᱰᱮ ᱫᱚ ᱚᱠᱟᱨᱮᱢ ᱧᱟᱢᱮᱭᱟ ᱦᱟᱹᱠᱩ? ᱚᱠᱟᱨᱮᱢ ᱩᱛᱩᱭᱮ ᱛᱮᱢ ᱡᱚᱢᱮᱭᱟ? ᱡᱚᱢ ᱢᱟᱧ ᱢᱮᱱᱮᱫ ᱠᱟᱱᱟ, ᱦᱟᱞᱟᱝ ᱦᱚᱸᱧ ᱢᱮᱱᱮᱫ ᱠᱟᱱ ᱜᱮᱭᱟ᱾ ᱟᱫᱚ ᱪᱮᱫ ᱮᱢ ᱢᱮᱱᱟ, ᱞᱟᱸᱫᱟ ᱵᱟᱲᱟᱭᱮᱫᱤᱧᱟ ᱟᱨ ᱵᱷᱤᱰᱤᱭᱳᱧ ᱵᱮᱱᱟᱣ ᱮᱫᱟ, ᱟᱯᱮ ᱠᱚ ᱧᱮᱞ ᱦᱚᱪᱚ ᱠᱚᱯᱮ ᱵᱟᱠᱷᱨᱟ᱾ ᱟᱨ ᱪᱮᱫ ᱤᱧ ᱢᱮᱱᱟ, ᱟᱨ ᱡᱟᱹᱥᱛᱤ ᱪᱮᱫ ᱮᱢ ᱪᱤᱠᱟᱹ ᱫᱟᱲᱮᱭᱟᱜᱼᱟ? ᱦᱮᱸ ᱜᱟᱛᱮ ᱠᱚ, ᱡᱟᱹᱥᱛᱤ ᱪᱮᱫ ᱤᱧ ᱢᱮᱱᱟ, ᱟᱨ ᱱᱮᱜᱼᱮ ᱱᱤᱝᱠᱟ ᱜᱮ ᱵᱩᱡᱷᱟᱹᱣ ᱦᱩᱭᱱᱟ᱾ ᱟᱨ ᱟᱯᱮ ᱵᱩᱡᱽ ᱫᱟᱲᱮᱭᱟᱜ ᱠᱟᱱᱟ ᱪᱮᱫ ᱞᱮᱠᱟᱛᱮ, ᱪᱮᱫ ᱤᱭᱟᱹᱛᱮ ᱱᱩᱠᱩ ᱦᱟᱹᱠᱩ ᱠᱚ ᱨᱟᱠᱟᱵ ᱮᱱᱟ, ᱡᱩᱫᱤ ᱯᱮ ᱵᱟᱰᱟᱭ ᱠᱷᱟᱡ᱾ ᱟᱨ ᱪᱤᱠᱟᱹᱛᱮ ᱱᱚᱣᱟ ᱜᱟᱰᱟ ᱥᱚᱢᱩᱫᱨᱚ ᱨᱮ ᱢᱟᱛᱠᱚᱢ ᱞᱮᱠᱟ ᱛᱮᱨᱮ ᱛᱮᱥᱮ ᱠᱚ ᱧᱩᱨᱩ ᱟᱠᱟᱱᱟ᱾ ᱟᱨ ᱵᱟᱲᱟᱭ ᱦᱚᱪᱚᱧ ᱯᱮ ᱠᱚᱢᱮᱱᱴ ᱵᱚᱠᱥ ᱨᱮ᱾ ᱟᱨ ᱱᱤᱦᱟᱹᱛ ᱜᱮ ᱤᱧ ᱦᱚᱸ ᱠᱩᱨᱩᱢᱩᱴᱩᱭᱟ ᱪᱤᱠᱟᱹᱛᱮ ᱱᱚᱝᱠᱟ ᱦᱩᱭᱱᱟ᱾ ᱟᱨ ᱱᱚᱝᱠᱟ ᱜᱮ ᱢᱤᱫᱴᱮᱡ ᱠᱳᱪᱤ ᱨᱮᱦᱚᱸ ᱚᱱᱠᱟ ᱦᱩᱭ ᱞᱮᱱᱟ᱾ ᱟᱨ ᱚᱸᱰᱮᱧ ᱧᱮᱞ ᱞᱮᱫ ᱠᱚᱣᱟ, ᱟᱨ ᱚᱸᱰᱮ ᱫᱚ ᱟᱹᱰᱤ ᱡᱟᱹᱥᱛᱤ ᱦᱚᱲ ᱠᱚ ᱛᱟᱦᱮᱸ ᱠᱟᱱᱟ, ᱮᱠᱴᱤᱵᱷ ᱠᱚ ᱛᱟᱦᱮᱸ ᱠᱟᱱᱟ, ᱚᱱᱟᱛᱮ ᱵᱟᱹᱧ ᱯᱟᱲᱟᱣ ᱞᱮᱱᱟ᱾ ᱦᱟᱞᱟᱝ ᱦᱚᱲ ᱞᱮ ᱢᱮᱱ ᱞᱮᱫ ᱜᱮᱭᱟ, ᱢᱮᱱᱠᱷᱟᱱ ᱚᱸᱰᱮ ᱫᱚᱧ ᱧᱮᱞᱮᱫ ᱠᱚᱣᱟ ᱟᱹᱰᱤ ᱛᱮᱫ ᱰᱷᱮᱨ ᱠᱚ ᱨᱟᱠᱟᱵ ᱠᱟᱱᱟ, ᱟᱹᱰᱤ ᱛᱮᱫ ᱰᱷᱮᱨ, ᱟᱨ ᱦᱟᱞᱟᱝ ᱦᱚᱲ ᱠᱚᱢ᱾ ᱵᱚᱨᱟᱵᱚᱨ ᱦᱚᱲ ᱠᱚ ᱦᱟᱞᱟᱝ ᱠᱚ ᱤᱫᱤ ᱠᱮᱫ ᱠᱚᱣᱟ ᱜᱟᱛᱮ ᱠᱚ, ᱟᱹᱰᱤ ᱛᱮᱫ ᱠᱟᱥᱛᱟᱧ ᱵᱩᱡᱷᱟᱹᱣ ᱠᱮᱫᱟ᱾ ᱢᱟ ᱟᱪᱪᱷᱟ, ᱡᱚᱦᱟᱨ᱾